और 7 दिन का वृत्तांत, एक एक पक्ष किसके साथ सौदा किया है, प्रशासन इसको जांच करे, पड़ताल करे, कौन एक पक्ष है मारंग बुरु को बिक्री किया है, वो प्रशासन सामने लाए, और नहीं तो आदिवासी समाज उसको सेंदरा कर देगा। करेगा कि नहीं करेगा, बताइए, करेगा ना? हाँ, मैं प्रशासन से विनम्र आग्रह करता हूँ, हमसे डिजिटल प्रूफ ले ले, निर्मल जैन एंड ग्रुप, और जो जैन मुनि से आदिवासी समाज को सौदा करने का जो काम करेगा, वो मधुबन छोड़ के भागेगा। मैं एक चीज और कहना चाहता हूं कि पूरे समाज की ओर से वो गंदे काम के लिए निर्मल जैन के ऊपर, निर्मल जैन एंड ग्रुप पर एफआईआर होना चाहिए कि नहीं होना चाहिए? बताइए आप लोग, होना चाहिए ना? क्योंकि इसी तरह लेन देन करके किसी व्यक्ति को बदनाम करने का इन लोगों ने प्रयास किया है हमेशा, कि बिन मांगे, यहाँ तक जैन ने बोला कि आपका घर का लोकेशन बताओ, मैं आपका घर में नाश्ता करने चला जाऊंगा। और जैन को पता है कि आदिवासी मांस मुर्गा खाता है, तो उस दिन कौन सा प्यार जगा भाई, मेरा लोकेशन, घर का लोकेशन मांग रहा है, और घर खाने के लिए आने को तैयार था। वो है निर्मल जैन। वो सरकारी रियासत में वो बड़े पदाधिकारी हैं। मैं उसका I card भी प्राप्त कर लिया हूँ, जो एक नितिन गडकरी साहब के साथ में फोटो खींचे हैं, और उसका जिक्र 28 तारीख के आंदोलन में माननीय क्षेत्रीय विधायक सुदीप कुमार सोनू, जो संथाल समाज का मांझी हड़म बन करके आदिवासी मुद्दा को समाप्त करने का प्रयास किया है, उन्होंने इसका नाम लिया था हम सबों के बीच में। तो उसका भी खुलासा होना चाहिए। एक पक्ष मारंग बुरु का बिक्री करने वाला पक्ष कौन है और हमारे सामाजिक व्यवस्था को खत्म करने वाला कौन है? मैं कहना चाहता हूं भाइयों कि 1911 के गजट में और पंचायती राज 1956 में यह दर्ज है। साथ ही साथ इस देश के महामहिम राष्ट्रपति इस मारंग बुरु की पूजा अर्चना, सेवा शुश्रूषा के लिए इस क्षेत्र में दो बार आ चुकी है। हमारा मारंग बुरु को दर्शन करने के लिए गए हैं। ᱟᱹᱰᱤ ᱢᱩᱥᱠᱤᱞ ᱛᱮ ᱵᱚᱭᱦᱟ ᱠᱚ ᱱᱚᱜᱼᱚ ᱱᱚᱰᱮ ᱢᱤᱫᱴᱮᱱ 20 ᱰᱤᱥᱢᱤᱞ ᱡᱟᱢᱤᱱ ᱱᱩᱠᱩ ᱡᱟᱭᱱᱚ ᱛᱟᱞᱟᱨᱮ ᱟᱹᱰᱤ ᱠᱚᱥᱴᱚ ᱡᱤᱣᱤ ᱟᱞᱟᱭ ᱠᱟᱛᱮ ᱟᱞᱮ ᱯᱩᱱ ᱢᱚᱬᱮ ᱦᱚᱲ ᱞᱟᱹᱲᱦᱟᱹᱭ ᱠᱟᱛᱮ ᱱᱚᱣᱟ ᱯᱨᱚᱠᱷᱚᱸᱰ ᱨᱮᱱ ᱯᱨᱚᱢᱩᱠᱷ ᱤᱧ ᱛᱟᱦᱮᱸ ᱠᱟᱱ ᱛᱮ ᱤᱧ ᱱᱚᱝᱠᱟ ᱤᱧ ᱴᱨᱮᱱᱰ ᱞᱮᱫ ᱠᱚᱣᱟ, ᱡᱮᱞᱟ ᱯᱨᱚᱥᱟᱥᱚᱱ ᱴᱷᱮᱱ ᱵᱚᱞᱚᱜ ᱠᱟᱱ ᱛᱟᱦᱮᱸᱫ ᱢᱤᱴᱤᱝ ᱨᱮ, ᱟᱫᱚ ᱠᱚ ᱞᱟᱹᱭᱟᱹᱧᱟ, "ᱢᱟᱨᱟᱝ ᱵᱩᱨᱩ ᱫᱚᱭ ᱵᱚᱞᱚᱭᱮᱱᱟ, ᱢᱟᱨᱟᱝ ᱵᱩᱨᱩᱣᱟᱜ ᱜᱮ", ᱡᱚᱛᱚ ᱢᱟᱨᱟᱝ ᱵᱩᱨᱩ ᱜᱮᱠᱚ ᱢᱮᱛᱟᱣᱟᱫᱤᱧᱟ᱾ ᱟᱫᱚ ᱟᱯᱮ ᱪᱮᱫ ᱪᱚᱝ ᱯᱮ ᱢᱮᱛᱟᱧ, ᱚᱱᱟ ᱫᱚ ᱵᱟᱹᱧ ᱢᱮᱱ ᱠᱮᱭᱟ᱾ ᱢᱮᱱᱠᱷᱟᱱ ᱱᱚᱰᱮ ᱢᱟᱹᱡᱷᱤ ᱦᱟᱣᱩᱥ ᱢᱮᱱᱟᱜ ᱟᱠᱟᱫᱟ, ᱢᱮᱱᱠᱷᱟᱱ ᱱᱚᱣᱟ ᱫᱚ ᱢᱟᱹᱡᱷᱤ ᱦᱟᱣᱩᱥ ᱟᱛᱳ ᱨᱮ ᱛᱟᱦᱮᱱᱟ᱾ ᱡᱟᱦᱟᱸ ᱫᱤᱥᱚᱢ ᱢᱟᱹᱡᱷᱤ ᱛᱷᱟᱱ ᱵᱚᱱ ᱧᱮᱞ ᱠᱮᱫᱟ, ᱱᱳᱴᱤᱯᱷᱟᱭᱤᱰ ᱯᱷᱚᱨᱮᱥᱴ ᱠᱟᱱᱟ, ᱚᱱᱟ ᱦᱚᱸ ᱜᱚᱵᱷᱚᱨᱱᱚᱨ ᱡᱚᱠᱷᱚᱱᱮ ᱛᱟᱦᱮᱸ ᱠᱟᱱᱟ ᱫᱨᱚᱯᱚᱫᱤ ᱢᱩᱨᱢᱩ, ᱟᱞᱮ ᱡᱮᱞᱟ ᱯᱨᱚᱥᱟᱥᱚᱱ ᱴᱷᱮᱱ ᱮᱲᱮ ᱪᱤᱴᱷᱤ ᱞᱟᱜᱟᱣ ᱠᱟᱛᱮ ᱢᱮᱱ ᱠᱮᱫᱟ ᱠᱚ, "ᱱᱚᱰᱮ ᱫᱚ ᱯᱟᱨᱢᱤᱥᱚᱱ ᱟᱹᱜᱩᱭ ᱯᱮ ᱡᱚᱝᱜᱚᱞ ᱨᱮ, ᱛᱚᱵᱮ ᱜᱮ ᱢᱤᱫᱴᱮᱡ ᱵᱳᱨᱰ ᱞᱮ ᱞᱟᱜᱟᱣ ᱦᱚᱪᱚ ᱯᱮᱭᱟ, ᱡᱟᱦᱟᱱᱟᱜ ᱰᱮᱵᱷᱞᱚᱯᱢᱮᱱᱴ ᱦᱩᱭᱩᱜᱼᱟ, ᱵᱟᱠᱷᱟᱡ ᱵᱟᱝ᱾" ᱛᱚᱵᱮ ᱤᱧ ᱜᱤᱧ ᱢᱮᱱ ᱠᱮᱫᱟ ᱡᱮ ᱟᱞᱮᱨᱮᱱ ᱢᱟᱱᱚᱛᱤᱭᱟᱹ ᱱᱚᱣᱟ ᱨᱟᱡᱽ ᱨᱮᱱ ᱨᱟᱡᱽᱯᱟᱞ ᱦᱤᱡᱩᱜᱼᱟᱭ ᱟᱨ ᱱᱚᱰᱮ ᱵᱚᱸᱜᱟ ᱵᱩᱨᱩᱭᱟ, ᱚᱱᱟ ᱫᱚ ᱟᱯᱮ ᱧᱮᱞ ᱛᱟᱞᱮ ᱯᱮ, ᱟᱞᱮᱭᱟᱜ ᱫᱷᱚᱨᱚᱢ ᱡᱟᱭᱜᱟ ᱪᱮᱫ ᱞᱮᱠᱟ ᱢᱮᱱᱟᱜᱼᱟ, ᱞᱟᱡᱟᱣ ᱟᱯᱮᱭᱟᱜ ᱦᱩᱭᱩᱜ ᱥᱮ ᱟᱞᱮᱭᱟᱜ ᱦᱩᱭᱩᱜ, ᱚᱱᱟ ᱫᱚ ᱟᱞᱮ ᱵᱟᱞᱮ ᱵᱟᱲᱟᱭᱟ᱾ ᱟᱞᱮ ᱢᱟ ᱵᱤᱨ ᱵᱩᱨᱩ ᱫᱟᱨᱮ ᱱᱟᱹᱲᱤ ᱦᱩᱨᱩ ᱠᱷᱩᱴᱩᱨ ᱜᱮ ᱵᱚᱸᱜᱟ ᱵᱩᱨᱩ, ᱟᱨ ᱡᱟᱦᱟᱸ ᱞᱟᱹᱜᱤᱫ ᱧᱮᱞᱟ ᱫᱷᱤᱨᱤ ᱩᱥᱩᱞ ᱵᱩᱨᱩ, ᱚᱸᱰᱮ ᱜᱮ ᱢᱟᱨᱟᱝ ᱵᱩᱨᱩ ᱟᱨ ᱡᱟᱦᱮᱨ ᱟᱭᱳ᱾ ᱦᱮᱸ, ᱟᱫᱚ ᱚᱱᱟ ᱠᱷᱟᱹᱛᱤᱨ ᱛᱮ ᱟᱹᱰᱤ ᱢᱩᱥᱠᱤᱞ ᱛᱮ ᱚᱸᱰᱮ ᱦᱚᱸ ᱢᱤᱫᱴᱟᱝ ᱥᱚᱨᱠᱟᱨᱤ ᱨᱮᱠᱚᱨᱰ ᱢᱮᱱᱴᱮᱱ ᱠᱟᱛᱮ, ᱤᱛᱤᱦᱟᱥ ᱨᱮᱱᱟᱜ ᱯᱟᱹᱦᱤᱞ ᱩᱛᱟᱹᱨ ᱨᱮᱠᱚᱨᱰ ᱢᱮᱱᱴᱮᱱ ᱠᱟᱛᱮ ᱢᱟᱨᱟᱝ ᱵᱩᱨᱩ ᱧᱩᱛᱩᱢ ᱛᱮ ᱥᱚᱨᱠᱟᱨᱟᱜ ᱚᱸᱰᱮ ᱯᱤᱥᱤᱥᱤ ᱠᱷᱚᱨᱪᱟ ᱢᱤᱫᱴᱮᱱ ᱵᱚᱱ ᱵᱮᱱᱟᱣ ᱫᱚᱦᱚ ᱟᱠᱟᱫᱟ᱾ ᱟᱫᱚᱧ ᱢᱮᱱ ᱛᱟᱵᱚᱱᱟᱹᱧ ᱜᱚᱢᱠᱮ, ᱫᱤᱥᱚᱢ ᱜᱚᱢᱠᱮ, ᱜᱚ ᱵᱟᱵᱟ, ᱵᱚᱭᱦᱟ ᱢᱤᱥᱨᱟ ᱠᱚ, ᱱᱚᱣᱟ ᱞᱟᱹᱲᱦᱟᱹᱭ ᱨᱮ ᱟᱹᱫᱤᱵᱟᱹᱥᱤ ᱥᱚᱸᱜᱮ ᱱᱚᱣᱟ ᱪᱷᱮᱛᱨᱚ ᱨᱮᱱ ᱟᱭᱢᱟ ᱠᱚ ᱢᱩᱞᱵᱟᱥᱤᱭᱟᱜ ᱢᱩᱞ ᱵᱷᱟᱵᱽᱱᱟ ᱢᱮᱱᱟᱜᱼᱟ ᱡᱮ ᱱᱚᱣᱟ ᱤᱠᱳ ᱥᱮᱱᱥᱤᱴᱤᱵᱷ ᱡᱳᱱ ᱠᱚ ᱵᱮᱱᱟᱣ ᱞᱮᱫᱟ ᱫᱷᱟᱱᱵᱟᱫᱽ ᱰᱤᱮᱯᱷᱳ, ᱜᱤᱨᱤᱰᱤ ᱟᱨ ᱣᱟᱭᱤᱞᱰ ᱞᱟᱭᱤᱯᱷ ᱦᱟᱡᱟᱨᱤᱵᱟᱜᱽ ᱨᱮ ᱦᱮᱡ ᱠᱟᱛᱮ ᱱᱚᱣᱟ ᱯᱨᱟᱠᱨᱤᱛᱤᱠ ᱥᱩᱨᱚᱠᱪᱷᱤᱛ ᱞᱟᱹᱜᱤᱫ ᱢᱤᱫᱴᱮᱱ ᱠᱟᱹᱱᱩᱱ ᱠᱚ ᱵᱮᱱᱟᱣ ᱞᱮᱫᱟ᱾ ᱟᱫᱚ ᱚᱱᱟ ᱠᱟᱹᱱᱩᱱ ᱨᱮᱠᱚ ᱢᱮᱱᱮᱫ ᱠᱟᱱ ᱛᱟᱦᱮᱸ ᱠᱟᱱᱟ, ᱱᱚᱰᱮ ᱫᱚ ᱵᱟᱵᱚᱱ ᱚᱲᱟᱜ ᱫᱟᱲᱮᱭᱟᱜᱼᱟ, ᱪᱮᱫ ᱞᱮᱠᱟ ᱢᱮᱱᱟᱜᱼᱟ ᱯᱨᱟᱠᱨᱤᱛᱤᱠ ᱚᱱᱠᱟ ᱜᱮ ᱛᱟᱦᱮᱱᱟ᱾ ᱢᱮᱱᱠᱷᱟᱱ ᱱᱚᱰᱮ ᱠᱷᱚᱱ ᱵᱚᱱ ᱧᱮᱞ ᱞᱮᱠᱷᱟᱱ ᱪᱚᱴ ᱵᱩᱨᱩ ᱥᱤᱢᱮᱱᱴ ᱨᱮᱱᱟᱜ ᱚᱲᱟᱜ ᱚᱠᱚᱭᱟᱜ ᱠᱟᱱᱟ? ᱡᱟᱦᱟᱸᱭ ᱫᱚ ᱥᱤᱮᱢ ᱟᱜ ᱟᱨ ᱯᱤᱮᱢ ᱟᱜ ᱠᱩᱨᱥᱤ ᱨᱮ ᱪᱟᱞᱟᱣ ᱠᱟᱛᱮ ᱠᱚ ᱴᱮᱸᱰᱟᱨᱚᱜ ᱠᱟᱱᱟ, ᱴᱮᱸᱰᱟᱨ ᱠᱟᱛᱮ ᱠᱚ ᱨᱟᱹᱯᱩᱫ ᱠᱟᱱᱟ ᱡᱮ ᱚᱸᱰᱮ ᱨᱮᱱ ᱟᱹᱫᱤᱵᱟᱹᱥᱤ ᱫᱚ ᱥᱤᱢ, ᱥᱩᱠᱨᱤ, ᱡᱤᱞ, ᱢᱮᱨᱚᱢ, ᱦᱟᱹᱠᱩ, ᱠᱟᱴᱠᱚᱢ ᱟᱞᱮᱭᱟᱜ ᱢᱚᱱᱫᱤᱨ ᱥᱮᱫ ᱛᱮᱠᱚ ᱫᱟᱬᱟ ᱵᱟᱲᱟᱭ ᱠᱟᱱᱟ᱾ ᱢᱮᱱᱮᱫ ᱠᱟᱱ ᱛᱟᱵᱚᱱᱟᱹᱧ ᱵᱚᱭᱦᱟ ᱠᱚ, ᱟᱜᱟᱨ ᱟᱵᱚᱣᱟᱜ ᱫᱷᱚᱨᱚᱢ ᱨᱩᱲᱦᱤᱵᱟᱫᱤ ᱯᱚᱨᱚᱢᱯᱚᱨᱟ ᱱᱚᱰᱮ ᱠᱚ ᱠᱷᱤᱞᱟᱯ ᱠᱚ ᱨᱚᱲᱟ, ᱢᱮᱱᱠᱷᱟᱱ ᱟᱵᱚ ᱦᱚᱸᱵᱚᱱ ᱮᱞᱟᱱᱮᱫ ᱠᱟᱱᱟ ᱡᱮ ᱱᱚᱣᱟ ᱟᱥᱯᱟᱥ ᱪᱷᱮᱛᱨᱚ ᱨᱮ ᱟᱯᱮ ᱦᱚᱸ ᱵᱤᱱᱟᱹ ᱠᱟᱯᱲᱟ ᱠᱟᱛᱮ ᱞᱟᱝᱴᱟ ᱠᱟᱛᱮ ᱟᱞᱚᱯᱮ ᱫᱟᱬᱟᱱ ᱛᱟᱵᱚᱱᱟ᱾ ᱱᱩᱠᱩ ᱩᱱᱠᱩ ᱡᱮᱱ ᱥᱟᱫᱷᱩ ᱱᱚᱣᱟ ᱟᱵᱚ ᱥᱚᱢᱟᱡᱽ ᱨᱮᱱᱟᱜ ᱯᱨᱚᱛᱤᱥᱴᱷᱟ ᱠᱚ ᱪᱟᱵᱟᱭᱮᱫ ᱠᱟᱱ ᱛᱟᱵᱚᱱᱟ᱾ ᱟᱨ ᱯᱮᱲᱟ ᱞᱮᱠᱟ ᱠᱚ ᱦᱮᱡ ᱮᱱᱟ, ᱥᱩᱭ ᱞᱮᱠᱟ ᱠᱚ ᱵᱚᱞᱚᱭᱮᱱᱟ, ᱯᱟᱞ ᱞᱮᱠᱟ ᱠᱚ ᱚᱥᱟᱨ ᱮᱱᱟ᱾ ᱠᱟᱹᱢᱤ ᱦᱚᱲ ᱴᱷᱮᱱ ᱟᱭᱢᱟ ᱞᱮᱠᱟ ᱩᱥᱟᱹ ᱟᱥᱠᱮᱛ ᱴᱷᱟᱠᱮ ᱟᱭᱢᱟ ᱞᱮᱠᱟᱱᱟᱜ᱾ ᱛᱮᱦᱮᱧ ᱠᱚ ᱢᱮᱛᱟᱣᱟᱫᱤᱧ ᱠᱟᱱ ᱛᱟᱦᱮᱸ ᱠᱟᱱᱟ ᱤᱧ ᱡᱮ 24 ᱜᱷᱚᱱᱴᱟ ᱟᱢ ᱫᱚ ᱜᱨᱮᱯᱛᱟᱨ ᱠᱟᱛᱮ ᱠᱚ ᱫᱚᱦᱚ ᱢᱮᱭᱟ, ᱱᱚᱸᱰᱮᱱᱟᱜ ᱠᱟᱛᱷᱟ ᱢᱚᱡᱽ ᱛᱮ ᱟᱞᱚᱢ ᱫᱚᱦᱚᱭ ᱞᱟᱹᱜᱤᱫ᱾ ᱟᱭᱢᱟ ᱦᱚᱲ ᱫᱚ ᱥᱚᱦᱨᱟᱭ ᱧᱩᱛᱩᱢ ᱛᱮ ᱧᱩ ᱠᱟᱛᱮ ᱠᱚ ᱩᱰᱩ ᱰᱩᱵᱩ ᱟᱠᱟᱱ ᱛᱟᱵᱚᱱᱟ᱾ ᱟᱨ ᱢᱤᱫ ᱯᱟᱠᱥ ᱡᱟᱦᱟᱸ ᱯᱚᱭᱥᱟ ᱠᱚ ᱦᱟᱛᱟᱣ ᱠᱟᱫᱟ, ᱟᱛᱳ ᱟᱛᱳ ᱫᱟᱨᱩ ᱢᱩᱨᱜᱟ ᱦᱟᱺᱰᱤ ᱪᱟᱠᱷᱱᱟ ᱮᱢ ᱠᱟᱛᱮ ᱟᱭᱢᱟ ᱦᱚᱲ ᱠᱚ ᱨᱚᱠᱷᱟᱣ ᱟᱠᱟᱫ ᱠᱚᱣᱟ᱾ ᱯᱟᱥᱮᱧ ᱢᱮᱱᱮᱫ ᱛᱟᱵᱚᱱᱟ, ᱱᱚᱰᱮ ᱫᱤᱥᱚᱢ ᱡᱟᱠᱟᱛ ᱨᱮᱱ ᱦᱚᱲᱟᱜ ᱠᱚᱲᱟᱢ ᱨᱮ ᱥᱮᱸᱜᱮᱞ ᱡᱩᱞ ᱟᱠᱟᱱᱟ᱾ ᱟᱨ ᱱᱚᱰᱮ ᱨᱮᱱ ᱦᱚᱲ ᱫᱚ ᱥᱚᱦᱨᱟᱭ ᱠᱚ ᱢᱟᱱᱟᱣᱮᱫ ᱠᱟᱱᱟ ᱢᱟᱨᱟᱝ ᱵᱩᱨᱩ, ᱡᱟᱦᱟᱸᱭᱴᱟᱜ ᱫᱚ ᱢᱟᱨᱟᱝ ᱵᱩᱨᱩ ᱜᱮ ᱟᱹᱠᱷᱨᱤᱧ ᱠᱮᱫ ᱛᱟᱵᱚᱱᱟᱭ ᱨᱟᱡᱽ ᱥᱚᱨᱠᱟᱨ ᱟᱨ ᱠᱮᱱᱫᱨᱚ ᱥᱚᱨᱠᱟᱨ᱾ ᱚᱥᱛᱤᱛᱣ ᱪᱟᱵᱟᱜ ᱠᱟᱱᱟ᱾ ᱪᱮᱫ ᱠᱩᱥᱤ ᱨᱮ ᱥᱚᱦᱨᱟᱭ ᱵᱚᱱ ᱢᱟᱱᱟᱣᱮᱫ ᱠᱟᱱᱟ? ᱟᱹᱰᱤ ᱦᱩᱫᱤᱥ ᱛᱤᱧ ᱞᱟᱸᱜᱟᱣ ᱟᱠᱟᱱᱟ᱾ ᱟᱫᱚ ᱵᱚᱭᱦᱟ ᱠᱚ, ᱢᱮᱱ ᱛᱟᱵᱚᱱᱟᱹᱧ, ᱱᱚᱰᱮ ᱟᱭᱢᱟ ᱞᱮᱠᱟᱱᱟᱜ ᱠᱷᱟᱹᱨᱤᱫ ᱵᱤᱠᱨᱤ ᱦᱩᱭᱩᱜ ᱨᱮᱱᱟᱜ ᱥᱚᱢᱵᱷᱟᱵᱚᱱᱟ ᱢᱮᱱᱟᱜ ᱟᱠᱟᱫᱟ᱾ ᱢᱮᱱ ᱛᱟᱵᱚᱱᱟᱹᱧ, ᱱᱚᱰᱮ ᱢᱚᱧᱪᱚᱥᱤᱱ ᱛᱤᱱᱟᱹᱜ ᱯᱮᱲᱟ ᱢᱮᱱᱟᱜ ᱟᱠᱟᱫ ᱠᱚᱣᱟ, ᱢᱟᱱᱚᱛᱟᱱ, निश्चित रूप से आप सभी मंचासीन सभी अतिथियों से मैं आग्रह करना चाहता हूँ, राज्य में राजनीति करते हैं, देश स्तरीय के राज्य के राजनेता हैं, कई सामाजिक संगठन चलाते हैं। हम यह प्योर समाज का मुद्दा है और सामाजिक न्याय की बात है, राजनीति की मुद्दा। आपसे आग्रह है कि कोई नहीं बोले। हम मारांग बुरु को, जुग जाहेर को और ये होर हपन के लिए इस क्षेत्र को कैसे शेड्यूल क्षेत्र बनाया जाए, ᱱᱚᱰᱮ ᱨᱮᱱ ᱢᱟᱹᱡᱷᱤ ᱯᱟᱨᱜᱟᱱᱟ ᱠᱚᱣᱟᱜ ᱪᱤᱠᱟᱛᱮ ᱠᱟᱹᱱᱩᱱ ᱵᱟᱦᱟᱞᱚᱜ ᱟᱨ ᱢᱟᱨᱟᱝ ᱵᱩᱨᱩ ᱪᱤᱠᱟᱛᱮ ᱯᱚᱧᱪᱟᱭᱮᱛ ᱠᱟᱹᱱᱩᱱ ᱨᱩᱯ ᱛᱮ, ᱚᱱᱟᱛᱮ ᱟᱯᱮ ᱴᱷᱮᱱ ᱱᱮᱦᱚᱨᱤᱧ ᱢᱮᱱᱟ ᱡᱮ ᱮᱴᱟᱜ ᱠᱚ ᱥᱮᱫ ᱵᱟᱝ ᱵᱷᱟᱴᱠᱟᱣ ᱠᱟᱛᱮ ᱟᱯᱱᱟᱨᱟᱜ ᱡᱚᱛᱚ ᱦᱚᱲᱟᱜ ᱜᱚᱲᱚ ᱛᱮ ᱱᱚᱣᱟ ᱛᱤᱦᱤᱧ ᱨᱮᱞᱤ ᱵᱚᱱ ᱥᱚᱯᱷᱚᱞᱮᱫ ᱠᱟᱱᱟ᱾ ᱟᱨ ᱵᱟᱝᱠᱷᱟᱱ ᱱᱚᱰᱮ ᱟᱞᱮ ᱠᱟᱹᱢᱤ ᱦᱚᱲ ᱢᱟᱛᱨᱚ ᱢᱚᱬᱮ ᱪᱷᱚ ᱦᱚᱲ ᱢᱮᱱᱟᱜ ᱟᱠᱟᱫ ᱞᱮᱭᱟ᱾ ᱟᱫᱚ ᱦᱟᱢᱮᱥᱟ ᱥᱤᱢ ᱟᱹᱠᱷᱨᱤᱧ ᱠᱟᱛᱮ, ᱥᱮ ᱢᱮᱨᱚᱢ ᱟᱹᱠᱷᱨᱤᱧ ᱠᱟᱛᱮ, ᱜᱟᱹᱭ ᱰᱟᱝᱨᱟ ᱟᱹᱠᱷᱨᱤᱧ ᱠᱟᱛᱮ, ᱨᱮᱸᱜᱮᱡ ᱛᱮᱛᱟᱝ ᱛᱟᱦᱮᱸ ᱠᱟᱛᱮ ᱱᱩᱠᱩ ᱯᱩᱸᱡᱤᱯᱟᱹᱛᱤ ᱦᱚᱲ ᱴᱷᱮᱱ ᱞᱮ ᱞᱟᱹᱲᱦᱟᱹᱭ ᱠᱟᱱᱟ ᱟᱨ ᱟᱹᱰᱤ ᱢᱩᱥᱠᱤᱞ ᱨᱮ ᱢᱮᱱᱟᱜ ᱟᱠᱟᱫ ᱞᱮᱭᱟ᱾ ᱢᱮᱱ ᱛᱟᱵᱚᱱᱟᱹᱧ ᱵᱚᱭᱦᱟ, ᱛᱤᱦᱤᱧ ᱱᱚᱰᱮ आज यहाँ आप लोग बैठे हैं कि मारांग बुरु सावता सुसर बैसी अपनी मारांग बुरु को बचाने के लिए कंटिन्यू संघर्षरत है। पर्व त्योहार के साथ में हर हमेशा संघर्षरत है। मैं आप सबों से आग्रह करता हूँ, मंचासीन जितने राज्य से आए हुए हैं, एक राष्ट्र कार्यकारिणी का गठन आज हो और ये पूरे देश स्तर ये कैसे आंदोलन खड़ा किया जाए और कैसे मारांग बुरु को हासिल करेंगे, अपना सुझाव निश्चित देंगे। लेकिन बोलने के पहले मैं आप सबों को कहना चाहूंगा, इसका परिप्रेक्ष्य सिर्फ सीएनटी के हड़पा हुआ जमीन और यहाँ का नेचर ब्यूटी को जो चेंज कर रहा है और मारांग बुरु को अतिक्रमण कर रहा है और कुछ हिंदू का, जो हिंदू भाइयों का जो यहाँ भूमिया बाबा को जेएनयू ने कब्जा कर रखा है, वो भी हम लोगों के लिए, उनके लिए भी लड़ना है। जैसे मारांग बुरु का कब्जा जैनियों ने किया है, वैसे भूमिया बाबा का जैनियों ने कब्जा किया है, इसको भी मुक्त करने की हम सबों को जरूरत है। बहुत बहुत धन्यवाद। मैं तमाम वकील, एडवोकेट से मैं सलाह लेकर के एक मैं आग्रह करता हूं कि हमारे पास इतने कानून की जानकारी नहीं है,